ᱡᱚᱦᱟᱨ ᱜᱮ ᱜᱟᱛᱮ ᱠᱚ, ᱤᱧ ᱜᱮ ᱯᱷᱨᱟᱱᱥᱤᱥ ᱡᱮᱵᱤᱭᱟᱨ᱾ ᱟᱨ ᱟᱯᱮ ᱱᱤᱛᱚᱜ ᱡᱚᱜᱽᱫᱤᱥᱯᱩᱨ ᱤᱭᱟᱹ ᱥᱮᱫ, ᱦᱟᱺᱰᱤ ᱵᱷᱟᱹᱴᱤ ᱥᱮᱫ ᱤᱧ ᱩᱫᱩᱜ ᱟᱯᱮ ᱠᱟᱱᱟ᱾ ᱟᱹᱞᱤᱧ ᱵᱟᱨ ᱦᱚᱲ ᱞᱤᱧ ᱦᱮᱡ ᱠᱟᱱᱟ, ᱱᱩᱭ ᱫᱚ ᱵᱤᱡᱮᱱ ᱟᱨ ᱤᱧ᱾ ᱟᱫᱚ ᱚᱲᱮᱡ ᱚᱲᱮᱡ ᱯᱚᱭᱥᱟ ᱦᱮᱱᱟᱜ ᱛᱟᱹᱞᱤᱧᱟ, ᱚᱠᱟ ᱨᱮᱞᱤᱧ ᱦᱟᱛᱟᱣᱟ, ᱚᱠᱟ ᱨᱮᱞᱤᱧ ᱧᱩᱭᱟ, ᱚᱠᱟ ᱨᱮᱞᱤᱧ ᱴᱷᱟᱠᱟᱣ ᱠᱚᱣᱟ? ᱟᱹᱞᱤᱧᱟᱜ ᱫᱤᱢᱟᱜᱽ ᱧᱮᱞ, ᱜᱟᱹᱲᱩ ᱦᱚᱲᱟᱜ ᱠᱟᱹᱢᱤ ᱛᱚ᱾ ᱦᱟᱺᱰᱤ ᱯᱟᱹᱣᱨᱟᱹ ᱵᱷᱟᱹᱴᱤ ᱥᱮᱫ ᱞᱤᱧ ᱦᱮᱡ ᱠᱟᱱᱟ᱾ ᱟᱫᱚ ᱛᱮᱦᱮᱧ ᱫᱚ ᱠᱷᱟᱹᱞᱤ ᱧᱚᱜ ᱜᱮ ᱦᱮᱱᱟᱜᱼᱟ᱾ ᱡᱚᱜᱽᱫᱤᱥᱯᱩᱨ ᱨᱮᱫᱚ ᱯᱷᱩᱴᱵᱚᱞ ᱠᱷᱮᱞ ᱢᱚᱭᱫᱟᱱ ᱦᱩᱭᱩᱜ ᱠᱟᱱᱟ, ᱛᱮᱦᱮᱧ ᱫᱚ ᱵᱚᱞ ᱮᱱᱮᱡ ᱦᱩᱭᱩᱜ ᱠᱟᱱᱟ᱾ ᱟᱨ ᱯᱮ ᱧᱮᱞ ᱫᱟᱲᱮᱭᱟᱜᱼᱟ, ᱱᱩᱠᱩ ᱱᱚᱣᱟ ᱠᱚᱨᱮ ᱢᱟᱹᱲᱤ ᱵᱷᱟᱹᱴᱤ ᱠᱚ ᱫᱚᱦᱚ ᱠᱟᱫᱟ᱾ ᱟᱨ ᱟᱹᱞᱤᱧ ᱫᱚ ᱢᱟᱹᱲᱤ ᱧᱩ ᱞᱤᱧ ᱦᱮᱡ ᱠᱟᱱᱟ᱾ ᱟᱨ ᱱᱤᱛᱚᱜ ᱯᱮ ᱧᱮᱞ ᱫᱟᱲᱮᱭᱟᱜᱼᱟ, ᱯᱟᱥᱮᱡ ᱟᱹᱰᱤ ᱠᱷᱟᱹᱞᱤ ᱜᱮ ᱦᱮᱱᱟᱜᱼᱟ᱾ ᱟᱨ ᱯᱟᱥᱮᱡ ᱯᱮ ᱵᱟᱲᱟᱭ ᱫᱟᱲᱮᱭᱟᱜᱼᱟ, ᱡᱚᱜᱽᱫᱤᱥᱯᱩᱨ ᱨᱮ ᱪᱮᱫ ᱞᱮᱠᱟ ᱨᱳᱢᱟᱱᱴᱤᱠ ᱠᱷᱮᱞ ᱦᱟᱨ ᱥᱟᱞ ᱞᱮᱠᱟ ᱱᱮᱥ ᱦᱚᱸ ᱚᱱᱠᱟ ᱜᱮ ᱯᱷᱩᱴᱵᱚᱞ ᱠᱷᱮᱞ ᱠᱚ ᱩᱫᱩᱜ ᱠᱟᱫᱟ᱾ ᱟᱨ ᱯᱟᱥᱮᱡ ᱯᱮ ᱵᱟᱲᱟᱭ, ᱚᱸᱰᱮ ᱫᱚ ᱫᱚᱠᱟᱱ ᱯᱩᱲᱤᱭᱟᱹ ᱦᱟᱛᱟᱣ ᱢᱮᱱᱛᱮ ᱞᱤᱧ ᱦᱮᱡ